ᱟᱵᱚᱣᱟᱜ ᱵᱚᱨᱛᱚᱢᱟᱱ ᱥᱚᱢᱚᱭ ᱨᱮ ᱡᱟᱦᱟᱸ ᱢᱟᱨᱟᱝ ᱚᱠᱚᱡ ᱵᱤᱯᱚᱫ ᱠᱟᱱᱟ, ᱚᱞ ᱫᱚᱦᱚ ᱠᱟᱜ ᱯᱮ, ᱢᱮᱛᱟ ᱯᱮ ᱠᱟᱹᱱᱟᱹᱧ, ᱡᱷᱚᱛᱚ ᱠᱷᱚᱱ ᱢᱟᱨᱟᱝ ᱵᱤᱯᱚᱫ ᱠᱟᱱᱟ ᱡᱟᱦᱟᱸᱴᱟᱜ, ᱚᱱᱟ ᱫᱚ ᱦᱩᱭᱩᱜ ᱠᱟᱱᱟ ᱟᱵᱚ ᱥᱟᱹᱨᱤ ᱫᱷᱚᱨᱚᱢ ᱠᱷᱚᱱᱟᱜ ᱠᱷᱨᱤᱥᱪᱟᱱ ᱫᱷᱚᱨᱚᱢ ᱨᱮᱵᱚᱱ ᱪᱟᱞᱟᱜ ᱠᱟᱱᱟ, ᱢᱮᱠᱥᱤᱢᱟᱢ ᱥᱟᱱᱛᱟᱲ ᱪᱟᱞᱟᱣ ᱪᱟᱵᱟᱜ ᱠᱟᱱᱟ ᱵᱚᱱ᱾ ᱛᱮᱦᱮᱧ ᱟᱢ ᱡᱟᱦᱟᱸ ᱠᱟᱛᱷᱟᱢ ᱞᱟᱹᱭ ᱮᱫᱟ, ᱦᱤᱱᱫᱩᱠᱚᱨᱚᱱ, ᱟᱢᱨᱮᱱ ᱥᱟᱱᱛᱟᱲ ᱵᱚᱭᱦᱟ ᱜᱮ ᱵᱟᱠᱚ ᱛᱟᱦᱮᱱᱟ ᱥᱟᱹᱨᱤ ᱫᱷᱚᱨᱚᱢ ᱨᱮ᱾ ᱦᱤᱱᱫᱩᱠᱚᱨᱚᱱ ᱛᱚ ᱟᱹᱰᱤ ᱥᱟᱺᱜᱤᱧ ᱨᱮᱱᱟᱜ ᱠᱟᱛᱷᱟ ᱠᱟᱱᱟ, ᱠᱷᱨᱤᱥᱪᱟᱱᱠᱚᱨᱚᱱ ᱦᱩᱭ ᱩᱛᱟᱹᱨᱚᱜᱼᱟ᱾ ᱟᱵᱚ ᱱᱤᱱᱟᱹᱜ ᱫᱤᱱ ᱢᱮᱱᱟᱜ ᱵᱚᱱᱟ ᱵᱷᱟᱨᱚᱛ ᱫᱤᱥᱚᱢ ᱨᱮ, ᱚᱠᱚᱭ ᱦᱚᱸ ᱠᱤᱱᱛᱩ ᱦᱤᱱᱫᱩ ᱵᱟᱵᱚᱱ ᱪᱟᱞᱟᱣ ᱠᱟᱱᱟ᱾ ᱦᱤᱱᱫᱩ ᱥᱟᱞᱟᱜ ᱡᱚᱯᱲᱟᱣ ᱢᱮᱱᱟᱜ ᱵᱚᱱᱟ, ᱢᱮᱱᱠᱷᱟᱱ ᱦᱤᱱᱫᱩ ᱫᱷᱚᱨᱚᱢ ᱵᱟᱵᱚᱱ ᱦᱟᱛᱟᱣ ᱠᱟᱫᱟ᱾ ᱢᱮᱱᱠᱷᱟᱱ ᱵᱟᱨᱥᱤᱧ ᱛᱮᱦᱮᱧ ᱟᱵᱚ ᱠᱷᱨᱤᱥᱪᱟᱱ ᱥᱟᱞᱟᱜ ᱵᱚᱱ ᱡᱚᱯᱲᱟᱣ ᱠᱟᱱᱟ, ᱠᱷᱨᱤᱥᱪᱟᱱ ᱫᱷᱚᱨᱚᱢ ᱨᱮᱵᱚᱱ ᱪᱟᱞᱟᱣ ᱠᱟᱱᱟ ᱢᱮᱠᱥᱤᱢᱟᱢ ᱥᱟᱱᱛᱟᱲ᱾ ᱡᱚᱦᱟᱨ, ᱥᱟᱱᱟᱢ ᱠᱚᱜᱮᱧ ᱥᱟᱹᱜᱩᱱ ᱟᱛᱟᱝ ᱫᱟᱨᱟᱢᱮᱫ ᱯᱮᱭᱟ ᱱᱚᱣᱟ ᱚᱱᱛᱚᱨ ᱟᱹᱨᱥᱤ ᱨᱮ, ᱟᱨ ᱡᱟᱣ ᱞᱮᱠᱟ ᱜᱮ ᱤᱧ ᱥᱚᱦᱚᱨ ᱥᱮᱴᱮᱨ ᱮᱱᱟ ᱟᱯᱮ ᱠᱚ ᱛᱟᱞᱟᱨᱮ ᱛᱮᱦᱮᱧᱟᱜ ᱱᱚᱣᱟ ᱱᱟᱣᱟᱱᱟᱜ ᱵᱷᱤᱰᱤᱭᱳ ᱨᱮ᱾ ᱛᱚᱵᱮ ᱠᱷᱟᱱ ᱫᱤᱥᱚᱢ ᱨᱮᱱ ᱥᱟᱱᱟᱢ ᱧᱮᱧᱮᱞ ᱵᱚᱭᱦᱟ ᱠᱚᱜᱮ, ᱟᱵᱚ ᱵᱚᱱ ᱵᱟᱲᱟᱭ ᱜᱮᱭᱟ, ᱛᱷᱚᱲᱟ ᱫᱤᱱ ᱞᱟᱦᱟ ᱚᱠᱟ ᱫᱚ ᱵᱤᱥᱠᱚᱨᱢᱟ ᱯᱩᱡᱟᱹ ᱛᱟᱵ ᱮᱱᱟ, ᱟᱨ ᱚᱱᱟ ᱵᱤᱥᱠᱚᱨᱢᱟ ᱯᱩᱡᱟᱹ ᱨᱮ ᱟᱹᱰᱤ ᱩᱛᱟᱹᱨ ᱦᱚᱲ ᱦᱚᱯᱚᱱ ᱟᱵᱚᱨᱮᱱ ᱠᱚ ᱯᱩᱡᱟᱹ ᱠᱮᱫᱟ, ᱟᱨ ᱥᱟᱶᱛᱮ ᱟᱹᱰᱤ ᱰᱷᱮᱨ ᱦᱚᱲ ᱦᱚᱯᱚᱱ ᱜᱮ ᱱᱚᱣᱟ ᱵᱤᱥᱠᱚᱨᱢᱟ ᱯᱩᱡᱟᱹ ᱫᱚ ᱵᱟᱝ ᱠᱚ ᱯᱩᱡᱟᱹ ᱞᱮᱫᱟ᱾ ᱟᱫᱚ ᱱᱤᱛᱚᱜ ᱟᱨᱦᱚᱸ ᱛᱤᱭᱟᱹᱜ ᱠᱟᱱᱟ ᱚᱠᱟ ᱫᱚ ᱫᱮᱵᱤ ᱯᱩᱡᱟᱹ, ᱟᱨ ᱥᱮ ᱫᱩᱨᱜᱟᱹ ᱯᱩᱡᱟᱹ ᱠᱚ ᱢᱮᱛᱟᱜᱼᱟ᱾ ᱟᱫᱚ ᱱᱚᱣᱟ ᱫᱮᱵᱤ ᱯᱩᱡᱟᱹ, ᱫᱩᱨᱜᱟᱹ ᱯᱩᱡᱟᱹ, ᱱᱚᱣᱟ ᱨᱮᱦᱚᱸ ᱱᱟᱦᱟᱜ ᱟᱹᱰᱤ ᱩᱛᱟᱹᱨ ᱦᱚᱲ ᱱᱚᱣᱟ ᱦᱚᱸᱠᱚ ᱯᱩᱡᱟᱹᱭ ᱛᱟᱵᱚᱱ ᱜᱮᱭᱟ, ᱟᱨ ᱟᱹᱰᱤ ᱩᱛᱟᱹᱨ ᱦᱚᱲ ᱫᱚ ᱱᱟᱦᱟᱜ ᱵᱟᱝ ᱠᱚ ᱯᱩᱡᱟᱹᱭᱟ᱾ ᱟᱫᱚ ᱱᱚᱣᱟ ᱠᱚ ᱵᱟᱠᱷᱨᱟ ᱛᱮᱜᱮ ᱛᱤᱨᱮ ᱚᱠᱟ ᱵᱤᱥᱠᱚᱨᱢᱟ ᱯᱩᱡᱟᱹ ᱛᱤᱭᱟᱹᱜ ᱮᱱᱟ, ᱩᱱ ᱠᱷᱚᱱ ᱜᱮ ᱥᱳᱥᱟᱞ ᱢᱤᱰᱤᱭᱟ ᱪᱮᱛᱟᱱ ᱨᱮ ᱟᱹᱰᱤ ᱩᱛᱟᱹᱨ ᱦᱚᱲ ᱱᱚᱣᱟ ᱨᱚᱨᱚᱲ ᱠᱚ ᱮᱦᱚᱵ ᱮᱱᱟ ᱡᱮ ᱚᱠᱟ ᱫᱚ ᱱᱚᱣᱟ ᱵᱤᱥᱠᱚᱨᱢᱟ ᱯᱩᱡᱟᱹ, ᱱᱚᱣᱟ ᱫᱚ ᱟᱵᱚ ᱦᱚᱲ ᱦᱚᱯᱚᱱᱟᱜ ᱫᱚ ᱵᱟᱝ ᱠᱟᱱᱟ, ᱱᱚᱣᱟ ᱫᱚ ᱦᱤᱱᱫᱩ ᱠᱚᱣᱟᱜ ᱠᱟᱱᱟ᱾ ᱟᱨ ᱦᱤᱱᱫᱩ ᱠᱚᱣᱟᱜ ᱫᱚ ᱟᱵᱚ ᱵᱟᱝᱵᱚᱱ ᱯᱩᱡᱟᱹᱭᱟ, ᱚᱱᱟ ᱨᱮᱫᱚ ᱟᱵᱚ ᱵᱚᱱ ᱦᱤᱱᱫᱩᱠᱚᱨᱚᱱᱚᱜ ᱠᱟᱱᱟ᱾ ᱟᱨ ᱚᱠᱟ ᱱᱤᱛᱚᱜ ᱱᱟᱦᱟᱜ ᱱᱚᱜᱼᱚᱭ ᱚᱠᱟ ᱫᱮᱵᱤ ᱯᱩᱡᱟᱹ, ᱱᱚᱣᱟ ᱨᱮᱦᱚᱸ ᱚᱱᱠᱟ ᱜᱮᱠᱚ ᱢᱮᱱᱫᱟ, ᱥᱳᱥᱟᱞ ᱢᱤᱰᱤᱭᱟ ᱪᱮᱛᱟᱱ ᱨᱮ ᱱᱚᱣᱟ ᱠᱚ ᱢᱮᱱᱫᱟ ᱡᱮ ᱟᱵᱚᱣᱟᱜ ᱫᱚ ᱱᱚᱣᱟ ᱫᱚ ᱵᱟᱝ ᱠᱟᱱᱟ, ᱱᱚᱣᱟ ᱫᱚ ᱦᱤᱱᱫᱩ ᱠᱚᱣᱟᱜ ᱠᱟᱱᱟ, ᱟᱨ ᱱᱚᱣᱟ ᱟᱵᱚ ᱨᱮᱵᱚ ᱢᱮᱥᱟᱞᱚᱜ ᱠᱟᱱ ᱠᱷᱟᱡ ᱟᱵᱚ ᱵᱚᱱ ᱦᱤᱱᱫᱩᱠᱚᱨᱚᱱᱚᱜ ᱠᱟᱱᱟ, ᱟᱵᱚ ᱦᱤᱱᱫᱩ ᱛᱮᱵᱚᱱ ᱪᱟᱞᱟᱜ ᱠᱟᱱᱟ᱾ ᱟᱫᱚ ᱱᱚᱣᱟ ᱠᱚ ᱥᱮ ᱟᱨ ᱥᱚᱨᱚᱥᱚᱛᱤ ᱵᱟᱠᱷᱨᱟ ᱛᱮᱦᱚᱸ ᱚᱱᱠᱟ ᱠᱚ ᱢᱮᱱᱫᱟ᱾ ᱛᱚᱵᱮ ᱟᱫᱚ ᱱᱚᱣᱟ ᱠᱚ ᱟᱵᱚᱣᱟᱜ ᱠᱟᱱᱟ ᱥᱮ ᱵᱟᱝ ᱠᱟᱱᱟ, ᱱᱚᱣᱟ ᱫᱚ ᱤᱧ ᱫᱚ ᱵᱟᱹᱧ ᱞᱟᱹᱭ ᱛᱟᱵᱚᱱᱟ, ᱵᱟᱝ ᱫᱚ ᱟᱵᱚᱣᱟᱜ ᱠᱟᱱ, ᱵᱟᱝ ᱫᱚ ᱵᱟᱝ ᱠᱟᱱ, ᱢᱮᱱᱠᱷᱟᱱ ᱟᱵᱚᱨᱮᱱ ᱦᱚᱲ ᱱᱚᱣᱟ ᱠᱚ ᱯᱩᱡᱟᱹᱭᱮᱫ ᱠᱟᱱᱟ᱾ ᱟᱨ ᱟᱵᱚᱨᱮᱱ ᱦᱚᱲ ᱟᱹᱰᱤ ᱰᱷᱮᱨ ᱦᱚᱲ ᱜᱮ ᱵᱟᱝ ᱠᱚ ᱯᱩᱡᱟᱹᱭᱮᱫ ᱠᱟᱱᱟ᱾ ᱟᱨ ᱟᱫᱷᱟᱱ ᱦᱚᱲ ᱫᱚ ᱱᱚᱝᱠᱟ ᱠᱚ ᱢᱮᱢᱮᱱ ᱠᱟᱱᱟ ᱥᱮ ᱱᱚᱝᱠᱟ ᱩᱱᱠᱩᱣᱟᱜ ᱢᱮᱱ ᱠᱟᱱᱟ ᱟᱨ ᱱᱚᱣᱟ ᱠᱚ ᱢᱟᱱᱟ ᱠᱟᱱᱟ᱾ ᱟᱫᱚ ᱱᱚᱣᱟ ᱠᱚ ᱵᱟᱠᱷᱨᱟ ᱛᱮ ᱚᱠᱚᱭ ᱫᱚ ᱟᱵᱚᱨᱮᱱ ᱫᱟᱫᱟ ᱢᱤᱫᱴᱟᱝ ᱫᱤᱞᱤᱯ ᱥᱚᱨᱮᱱ ᱢᱮᱱᱟᱭᱟ᱾ ᱟᱫᱚ ᱱᱩᱭ ᱱᱚᱣᱟ ᱠᱚ ᱵᱟᱠᱷᱨᱟ ᱛᱮ ᱪᱮᱫ ᱠᱚ ᱠᱟᱛᱷᱟᱭ ᱨᱚᱲ ᱟᱠᱟᱫᱟ, ᱚᱱᱟ ᱟᱵᱚ ᱵᱚᱱ ᱟᱸᱡᱚᱢ ᱞᱟᱹᱜᱤᱫ᱾ ᱟᱨ ᱩᱱᱤᱭᱟᱜ ᱠᱟᱛᱷᱟ ᱟᱸᱡᱚᱢ ᱠᱟᱛᱮ ᱟᱵᱚ ᱠᱟᱛᱷᱟ ᱵᱚᱱ ᱫᱚᱦᱚᱭᱟ ᱟᱨ ᱥᱟᱶᱛᱮ ᱟᱵᱚ ᱱᱚᱣᱟ ᱵᱟᱠᱷᱨᱟ ᱛᱮᱵᱚᱱ ᱦᱩᱫᱤᱥ ᱵᱤᱪᱟᱹᱨᱚᱜᱼᱟ ᱟᱨ ᱟᱵᱚ ᱵᱚᱱ ᱜᱟᱞᱢᱟᱨᱟᱣᱟ᱾ ᱞᱟᱭᱤᱯᱷ ᱨᱮ ᱡᱷᱚᱛᱚ ᱠᱷᱚᱱ ᱵᱮᱥᱤ ᱯᱨᱚᱵᱷᱟᱵᱽ ᱚᱠᱟ ᱥᱚᱢᱟᱡᱽ ᱨᱮᱱᱟᱜ ᱢᱮᱱᱟᱜᱼᱟ? ᱦᱤᱱᱫᱩ ᱥᱚᱢᱟᱡᱽ ᱨᱮ᱾ ᱪᱤᱠᱟᱹ ᱞᱮᱠᱟᱛᱮ? ᱥᱮᱛᱟᱜ ᱵᱮᱲᱟ ᱟᱢ ᱟᱭᱳ, ᱟᱢ ᱵᱟᱵᱟ, ᱤᱧ ᱟᱭᱳ, ᱤᱧ ᱵᱟᱵᱟ ᱠᱟᱹᱢᱤ ᱠᱚ ᱪᱟᱞᱟᱣ ᱠᱟᱱᱟ ᱦᱤᱱᱫᱩ ᱠᱚᱣᱟᱜ᱾ ᱚᱸᱰᱮ ᱠᱷᱚᱱ ᱩᱯᱟᱹᱭ ᱟᱹᱜᱩ ᱠᱟᱛᱮ ᱟᱵᱚ ᱵᱚᱱ ᱡᱚᱢ ᱠᱟᱫᱟ, ᱦᱟᱨᱟ ᱟᱠᱟᱱᱟ ᱵᱚᱱ᱾ ᱟᱠᱚᱣᱟᱜ ᱜᱮ ᱫᱚᱠᱟᱱ ᱯᱟᱥᱟᱨᱤ ᱪᱟᱞᱟᱣ ᱠᱟᱱᱟ ᱵᱚᱱ, ᱠᱤᱨᱤᱧ ᱠᱟᱫᱟ ᱵᱚᱱ, ᱦᱮᱡ ᱠᱟᱱᱟ ᱵᱚᱱ, ᱡᱚᱢ ᱠᱟᱫᱟ ᱵᱚᱱ, ᱴᱷᱤᱠ ᱜᱮᱭᱟ᱾ ᱟᱨ ᱪᱮᱫ ᱵᱚᱱ ᱠᱚᱨᱟᱣ ᱠᱟᱫᱟ? ᱥᱠᱩᱞ ᱨᱮᱵᱚᱱ ᱯᱟᱲᱦᱟᱣ ᱠᱟᱱᱟ, ᱜᱚᱵᱷᱚᱨᱱᱢᱮᱱᱴ ᱥᱠᱩᱞ, ᱚᱸᱰᱮ ᱦᱚᱸ ᱦᱤᱱᱫᱩ ᱨᱮᱱᱟᱜ ᱯᱨᱚᱥᱮᱥ ᱪᱟᱞᱟᱜ ᱜᱮᱭᱟ ᱟᱢᱟᱜ ᱠᱟᱛᱷᱟ ᱞᱮᱠᱟᱛᱮ, ᱠᱟᱨᱚᱱ ᱚᱸᱰᱮ ᱥᱚᱨᱚᱥᱚᱛᱤ ᱯᱩᱡᱟᱹ ᱦᱩᱭᱩᱜ ᱜᱮᱭᱟ᱾ ᱡᱟ ᱵᱳᱭ ᱵᱚᱱ ᱯᱟᱲᱦᱟᱣ ᱠᱟᱱᱟ, ᱡᱷᱚᱛᱚ ᱦᱤᱱᱫᱩᱣᱟᱜ ᱜᱮ ᱫᱟᱱ ᱠᱟᱱᱟ᱾ ᱛᱮᱦᱮᱧ ᱱᱚᱰᱮ ᱠᱷᱚᱱ ᱤᱧ ᱟᱨ ᱟᱢ ᱱᱚᱞᱮᱡᱽ ᱞᱟᱝ ᱦᱟᱛᱟᱣ ᱠᱟᱫ ᱛᱮ, ᱛᱮᱦᱮᱧ ᱱᱚᱣᱟ ᱡᱟᱭᱜᱟ ᱨᱮ ᱦᱮᱡ ᱠᱟᱛᱮ ᱞᱟᱝ ᱞᱟᱹᱭ ᱮᱫᱟ ᱡᱮ ᱦᱤᱱᱫᱩ ᱟᱵᱚ ᱠᱟᱭᱫᱟ ᱠᱟᱛᱮ ᱠᱚ ᱦᱤᱱᱫᱩ ᱠᱚᱨᱚᱱᱮᱫ ᱵᱚᱱᱟ᱾ ᱵᱟᱝᱟ ᱵᱚᱭᱦᱟ, ᱛᱮᱦᱮᱧ ᱡᱩᱜᱽ ᱡᱩᱜᱽ ᱟᱵᱚ ᱦᱤᱱᱫᱩ ᱥᱟᱶᱛᱮ ᱢᱮᱱᱟᱜ ᱵᱚᱱᱟ᱾ ᱦᱤᱱᱫᱩ ᱵᱮᱜᱚᱨ ᱟᱵᱚ ᱵᱟᱵᱚᱱ ᱛᱟᱦᱮᱸ ᱫᱟᱲᱮᱭᱟᱜᱼᱟ᱾ ᱪᱮᱫᱟᱜ? ᱛᱮᱦᱮᱧ ᱟᱵᱚ ᱟᱵᱚᱣᱟᱜ ᱯᱚᱨᱤᱠᱟᱴᱷᱟᱢᱳ ᱵᱟᱹᱱᱩᱜ ᱛᱟᱵᱚᱱᱟ᱾ ᱱᱤᱱᱟᱹᱜ ᱫᱤᱱ ᱩᱱᱠᱩ ᱥᱟᱶᱛᱮ ᱛᱟᱦᱮᱱ ᱛᱩᱞᱩᱡ ᱦᱚᱸ, ᱱᱤᱱᱟᱹᱜ ᱫᱤᱱ ᱟᱵᱚ ᱩᱱᱠᱩ ᱥᱟᱶᱛᱮ ᱢᱮᱱᱟᱜ ᱵᱚᱱᱟ ᱡᱩᱜᱽ ᱡᱩᱜᱽ, ᱵᱚᱪᱷᱚᱨ ᱵᱚᱪᱷᱚᱨ, ᱮᱱᱛᱮ ᱨᱮᱦᱚᱸ ᱤᱧ ᱟᱨ ᱟᱢ ᱠᱤᱱᱛᱩ ᱦᱤᱱᱫᱩ ᱫᱷᱚᱨᱚᱢ ᱵᱟᱞᱟᱝ ᱦᱟᱛᱟᱣ ᱠᱟᱫᱟ᱾ ᱠᱞᱤᱭᱟᱨ ᱛᱚ? ᱪᱮᱫᱟᱜ ᱵᱟᱞᱟᱝ ᱦᱟᱛᱟᱣ ᱠᱟᱫᱟ? ᱠᱟᱨᱚᱱ ᱟᱞᱟᱝ ᱚᱞᱚᱜ ᱯᱟᱲᱦᱟᱣ ᱠᱟᱛᱮ ᱞᱟᱝ ᱵᱩᱡᱷᱟᱹᱣ ᱠᱟᱫᱟ ᱡᱮ ᱟᱞᱟᱝᱟᱜ ᱥᱚᱢᱟᱡᱽ ᱪᱮᱫ ᱠᱟᱱᱟ, ᱟᱞᱟᱝᱟᱜ ᱥᱚᱢᱟᱡᱽ ᱪᱤᱠᱟᱹ ᱞᱮᱠᱟᱛᱮ ᱵᱟᱧᱪᱟᱣ ᱦᱩᱭᱩᱜᱼᱟ᱾ ᱟᱹᱰᱤ ᱱᱟᱯᱟᱭ ᱠᱟᱛᱷᱟ, ᱩᱭᱦᱟᱹᱨ ᱵᱷᱟᱵᱽᱱᱟ ᱢᱮᱱᱟᱜ ᱛᱟᱞᱟᱝᱟ ᱵᱟᱱᱟ ᱦᱚᱲᱟᱜ ᱜᱮ᱾ ᱢᱮᱱᱠᱷᱟᱱ ᱟᱢ ᱡᱟᱦᱟᱸ ᱜᱟᱭᱤᱰᱞᱟᱭᱤᱱ ᱮᱢ ᱮᱢ ᱫᱟ, ᱚᱱᱟ ᱜᱟᱭᱤᱰᱞᱟᱭᱤᱱ ᱛᱮ ᱦᱤᱱᱫᱩ ᱵᱤᱯᱚᱫ ᱨᱮ ᱵᱟᱠᱚ ᱯᱟᱲᱟᱜᱼᱟ, ᱵᱤᱯᱚᱫ ᱨᱮᱵᱚᱱ ᱯᱟᱲᱟᱜᱼᱟ ᱟᱵᱚ᱾ ᱛᱮᱦᱮᱧ ᱟᱢ ᱡᱩᱫᱤᱢ ᱞᱟᱹᱭ ᱠᱷᱟᱱ, ᱦᱤᱡᱩᱜ ᱠᱟᱱ ᱥᱮᱨᱢᱟ ᱚᱠᱚᱭ ᱦᱚᱸ ᱱᱚᱣᱟ ᱵᱤᱥᱥᱚᱠᱚᱨᱢᱟ ᱥᱟᱶᱛᱮ ᱡᱩᱠᱛᱚ ᱵᱟᱵᱚᱱ ᱛᱟᱦᱮᱱᱟ, ᱥᱚᱨᱚᱥᱚᱛᱤ ᱯᱩᱡᱟᱹ ᱥᱟᱶᱛᱮ ᱡᱩᱠᱛᱚ ᱵᱟᱵᱚᱱ ᱛᱟᱦᱮᱱᱟ, ᱫᱩᱨᱜᱟᱹ ᱯᱩᱡᱟᱹ ᱧᱮᱞ ᱵᱟᱵᱚᱱ ᱪᱟᱞᱟᱜᱼᱟ, ᱦᱤᱱᱫᱩ ᱠᱚᱣᱟᱜ ᱪᱮᱫ ᱦᱚᱸ ᱵᱟᱵᱚᱱ ᱪᱤᱠᱟᱹᱭᱟ᱾ ᱵᱟᱹᱵᱩ, ᱟᱢᱟᱜ ᱞᱟᱡ ᱪᱟᱞᱟᱜ ᱛᱟᱢᱟ? ᱟᱢ ᱨᱮᱱ ᱵᱚᱭᱦᱟ ᱠᱚ ᱢᱟᱨᱟᱝ ᱢᱟᱨᱟᱝ ᱯᱷᱮᱠᱴᱟᱨᱤ ᱠᱚᱨᱮ ᱠᱚ ᱠᱟᱹᱢᱤᱭᱮᱫᱟ, ᱥᱚᱨᱠᱟᱨᱤ ᱪᱟᱹᱠᱨᱤ ᱛᱚ ᱩᱱᱟᱹᱜ ᱵᱟᱹᱱᱩᱜ ᱛᱟᱠᱚᱣᱟ, ᱯᱷᱮᱠᱴᱟᱨᱤ ᱠᱚᱨᱮ ᱠᱚ ᱵᱮᱥᱤ ᱵᱚᱱ ᱠᱟᱹᱢᱤ ᱜᱮᱭᱟ᱾ ᱚᱸᱰᱮ ᱵᱤᱥᱥᱚᱠᱚᱨᱢᱟ ᱯᱩᱡᱟᱹ ᱦᱩᱭᱩᱜᱼᱟ, ᱯᱷᱮᱠᱴᱟᱨᱤ ᱢᱟᱹᱞᱤᱠᱮ ᱞᱟᱹᱭᱟ, "ᱦᱤᱡᱩᱜ ᱯᱮ, ᱱᱚᱣᱟ ᱠᱚ ᱟᱹᱨᱩᱵ ᱯᱷᱟᱨᱪᱟᱭ ᱯᱮ, ᱜᱟᱯᱟ ᱯᱩᱡᱟᱹ ᱦᱩᱭᱩᱜᱼᱟ, ᱱᱚᱰᱮ ᱯᱩᱡᱟᱹ ᱨᱮ ᱥᱟᱢᱤᱞ ᱛᱟᱦᱮᱱ ᱯᱮ᱾" ᱟᱢᱨᱮᱱ ᱵᱚᱭᱦᱟ ᱠᱚ ᱡᱩᱫᱤ ᱠᱚ ᱞᱟᱹᱭᱟ ᱡᱮ, "ᱵᱟᱝ, ᱟᱞᱮ ᱫᱚ ᱱᱚᱣᱟ ᱫᱷᱚᱨᱚᱢ ᱨᱮ ᱵᱟᱹᱱᱩᱜ ᱛᱟᱞᱮᱭᱟ, ᱱᱚᱣᱟ ᱫᱚ ᱵᱟᱞᱮ ᱠᱚᱨᱟᱣ ᱫᱟᱲᱮᱭᱟᱜᱼᱟ", ᱢᱟᱹᱞᱤᱠᱮ ᱞᱟᱹᱭᱟ, "ᱮᱴᱟᱜ ᱡᱟᱭᱜᱟ ᱨᱮ ᱠᱟᱹᱢᱤ ᱪᱟᱞᱟᱜ ᱯᱮ", ᱚᱥᱩᱵᱤᱫᱷᱟ ᱚᱠᱚᱭᱟᱜ ᱦᱩᱭᱱᱟ? ᱟᱵᱚ ᱜᱮᱵᱚᱱ ᱯᱟᱲᱟᱜᱼᱟ᱾ ᱱᱚᱣᱟ ᱫᱚ ᱢᱤᱫᱴᱟᱝ ᱜᱮ ᱮᱠᱡᱟᱢᱯᱮᱞ ᱠᱟᱱᱟ, ᱟᱨᱚ ᱟᱭᱢᱟ ᱮᱠᱡᱟᱢᱯᱮᱞ ᱢᱮᱱᱟᱜᱼᱟ᱾ ᱢᱤᱫᱴᱟᱝ ᱵᱷᱤᱰᱤᱭᱳ ᱨᱮ ᱠᱚᱵᱷᱟᱨ ᱢᱩᱥᱠᱤᱞ ᱜᱮᱭᱟ᱾ ᱛᱚ ᱚᱱᱟ ᱛᱮᱜᱮ ᱥᱚᱨᱴ ᱯᱷᱚᱨᱢ ᱨᱮ ᱤᱧ ᱞᱟᱹᱭ ᱨᱮᱱᱟᱜ ᱤᱧ ᱪᱮᱥᱴᱟᱭᱟ ᱡᱮ ᱟᱵᱚ ᱜᱤᱫᱽᱨᱟᱹ ᱠᱚ ᱱᱚᱣᱟ ᱜᱟᱭᱤᱰᱞᱟᱭᱤᱱᱥ ᱵᱟᱝ ᱵᱚᱱ ᱮᱢᱟ ᱠᱚᱣᱟ᱾ ᱱᱚᱣᱟ ᱜᱟᱭᱤᱰᱞᱟᱭᱤᱱᱥ ᱨᱮ ᱡᱚᱠᱷᱚᱱ ᱵᱚᱱ ᱮᱢᱟ ᱠᱚᱣᱟ, ᱱᱚᱣᱟ ᱟᱵᱚᱨᱮᱱ ᱜᱤᱫᱽᱨᱟᱹ ᱠᱚ ᱱᱚᱣᱟ ᱜᱟᱭᱤᱰᱞᱟᱭᱤᱱ ᱛᱮᱠᱚ ᱪᱟᱞᱟᱜᱼᱟ, ᱛᱟᱦᱞᱮ ᱩᱱᱠᱩᱣᱟᱜ ᱢᱚᱱᱮ ᱢᱤᱫᱴᱟᱝ ᱵᱤᱫᱽᱫᱮᱥ ᱛᱮᱭᱟᱨᱚᱜᱼᱟ, ᱡᱟᱹᱛᱤ ᱵᱤᱫᱽᱫᱮᱥ ᱡᱟᱦᱟᱸ ᱠᱚ ᱞᱟᱹᱭᱟ᱾ ᱩᱱᱠᱩ ᱮᱰᱡᱟᱥᱴᱢᱮᱱᱴ ᱠᱟᱛᱮ ᱱᱚᱣᱟ ᱥᱚᱢᱟᱡᱽ ᱨᱮ ᱵᱟᱝ ᱠᱚ ᱪᱟᱞᱟᱣ ᱫᱟᱲᱮᱭᱟᱜᱼᱟ᱾ ᱠᱟᱨᱚᱱ ᱟᱢ ᱯᱳᱭᱞᱳ ᱪᱤᱱᱛᱟᱹ ᱦᱩᱭᱩᱜ ᱛᱟᱵᱚᱱᱟ, ᱟᱵᱚ ᱚᱠᱟ ᱨᱮᱵᱚᱱ ᱵᱚᱥᱚᱵᱟᱥ ᱫᱟ᱾ ᱟᱵᱚ ᱵᱚᱱ ᱵᱚᱥᱚᱵᱟᱥ ᱫᱟ ᱵᱷᱟᱨᱚᱛ ᱫᱤᱥᱚᱢ ᱨᱮ᱾ ᱵᱷᱟᱨᱚᱛ ᱫᱤᱥᱚᱢ ᱦᱩᱭᱩᱜ ᱠᱟᱱᱟ ᱱᱟᱱᱟ ᱡᱟᱹᱛᱤ, ᱱᱟᱱᱟ ᱫᱮᱥ, ᱱᱟᱱᱟ ᱵᱷᱟᱥᱟ᱾ ᱟᱨ ᱡᱷᱚᱛᱚ ᱠᱷᱚᱱ ᱠᱚᱢᱡᱳᱨ ᱦᱩᱭᱩᱜ ᱠᱟᱱᱟ ᱵᱚᱱ ᱟᱵᱚ᱾ ᱛᱩᱲᱩᱠᱟᱜ ᱢᱤᱫᱴᱟᱝ ᱚᱨᱜᱟᱱᱟᱭᱡᱮᱥᱚᱱ ᱢᱮᱱᱟᱜ ᱛᱟᱠᱚᱣᱟ, ᱛᱩᱲᱩᱠᱟᱜ ᱯᱷᱮᱠᱴᱟᱨᱤ ᱢᱮᱱᱟᱜᱼᱟ, ᱛᱩᱲᱩᱠᱟᱜ ᱫᱚᱠᱟᱱ ᱢᱮᱱᱟᱜᱼᱟ, ᱛᱩᱲᱩᱠᱟᱜ ᱯᱚᱨᱤᱠᱟᱴᱷᱟᱢᱳ ᱟᱹᱰᱤ ᱱᱟᱯᱟᱭ ᱜᱮ ᱛᱟᱠᱚᱣᱟ᱾ ᱦᱤᱱᱫᱩ ᱥᱟᱶᱛᱮ ᱵᱟᱝ ᱢᱮᱥᱟ ᱞᱮᱱᱠᱷᱟᱱ ᱦᱚᱸ ᱟᱠᱚᱣᱟᱜ ᱪᱟᱞᱟᱜ ᱛᱟᱠᱚᱣᱟ᱾ ᱟᱨᱦᱚᱸ ᱮᱢᱟᱱ ᱡᱟᱹᱛᱤ ᱠᱚ ᱡᱟᱦᱟᱸᱭ ᱢᱮᱱᱟᱜ ᱠᱚᱣᱟ ᱢᱟᱨᱟᱝ ᱢᱟᱨᱟᱝ, ᱡᱮᱨᱚᱠᱚᱢ ᱯᱟᱧᱡᱟᱵᱽ ᱨᱮ ᱢᱮᱱᱟᱜ ᱠᱚᱣᱟ ᱯᱟᱧᱡᱟᱵᱤ, ᱟᱠᱚᱣᱟᱜ ᱦᱚᱸ ᱯᱚᱨᱤᱠᱟᱴᱷᱟᱢᱳ ᱱᱟᱯᱟᱭ ᱜᱮ ᱛᱟᱠᱚᱣᱟ᱾ ᱟᱠᱚ ᱦᱚᱸ ᱡᱩᱫᱤ ᱠᱚ ᱢᱚᱱᱮ ᱠᱷᱟᱱ, "ᱟᱞᱮ ᱚᱠᱚᱭ ᱥᱟᱞᱟᱜ ᱦᱚᱸ ᱠᱟᱨᱵᱟᱭ ᱵᱟᱞᱮ ᱠᱚᱨᱟᱣᱟ, ᱟᱞᱮ ᱞᱮ ᱠᱚᱨᱟᱣᱟ, ᱟᱞᱮᱭᱟᱜ ᱡᱟᱹᱛᱤ ᱱᱤᱭᱮ ᱟᱞᱮ ᱞᱮ ᱛᱟᱦᱮᱱᱟ", ᱟᱠᱚ ᱦᱚᱸᱠᱚ ᱛᱟᱦᱮᱸ ᱫᱟᱲᱮᱭᱟᱜᱼᱟ᱾ ᱦᱤᱱᱫᱩ ᱡᱩᱫᱤ ᱠᱚ ᱢᱚᱱᱮᱭᱟ, "ᱟᱞᱮ ᱥᱟᱶᱛᱟᱞ ᱵᱟ ᱟᱹᱫᱤᱵᱟᱹᱥᱤ ᱪᱷᱟᱲᱟ ᱟᱞᱮ ᱞᱮ ᱪᱟᱞᱟᱜᱼᱟ", ᱟᱠᱚ ᱦᱚᱸᱠᱚ ᱪᱟᱞᱟᱣ ᱫᱟᱲᱮᱭᱟᱜᱼᱟ᱾ ᱢᱮᱱᱠᱷᱟᱱ ᱪᱤᱱᱛᱟᱹ ᱠᱟᱛᱮ ᱧᱮᱞ ᱢᱮ, ᱟᱢᱮᱢ ᱪᱟᱞᱟᱣ ᱫᱟᱲᱮᱭᱟᱜᱼᱟ ᱠᱤ? ᱟᱢᱟᱜ ᱮᱰᱩᱠᱮᱥᱚᱱ ᱨᱮᱱᱟᱜ ᱡᱟᱭᱜᱟ ᱵᱟᱹᱱᱩᱜ ᱛᱟᱢᱟ, ᱠᱟᱹᱢᱤ ᱨᱮᱱᱟᱜ ᱡᱟᱭᱜᱟ ᱵᱟᱹᱱᱩᱜ ᱛᱟᱢᱟ, ᱪᱟᱹᱠᱨᱤᱭᱟᱢ ᱚᱠᱟᱨᱮ? ᱚᱠᱚᱭᱟᱜ ᱥᱠᱩᱞ ᱨᱮᱢ ᱯᱟᱲᱦᱟᱜᱼᱟ? ᱚᱠᱟᱨᱮᱢ ᱪᱟᱹᱠᱨᱤᱭᱟ? ᱡᱚᱛᱚ ᱜᱮᱛᱚ ᱥᱚᱱᱟᱛᱚᱱᱤᱭᱟᱜ ᱠᱟᱱᱟ ᱵᱷᱟᱨᱚᱛ ᱫᱤᱥᱚᱢ ᱨᱮᱫᱚ᱾ ᱛᱮᱦᱮᱧ ᱠᱳᱨᱴ ᱨᱮᱢ ᱪᱟᱞᱟᱜᱼᱟ, ᱚᱸᱰᱮ ᱦᱚᱸ ᱜᱤᱛᱟ ᱢᱮᱱᱟᱜᱼᱟ, ᱵᱟᱢ ᱡᱚᱴᱮᱫᱟ᱾ ᱚᱞᱯᱚ ᱵᱩᱫᱽᱫᱷᱤ ᱟᱛᱮ ᱠᱟᱛᱷᱟ ᱵᱟᱵᱚᱱ ᱞᱟᱹᱭᱟ, ᱞᱟᱦᱟ ᱵᱩᱡᱷᱟᱹᱣ ᱦᱩᱭᱩᱜ ᱛᱟᱵᱚᱱᱟ, ᱥᱟᱢᱚᱜᱽᱨᱤᱠ ᱵᱤᱥᱚᱭᱴᱟ ᱵᱩᱡᱷᱟᱹᱣ ᱦᱩᱭᱩᱜ ᱛᱟᱵᱚᱱᱟ᱾ ᱛᱮᱦᱮᱧ ᱟᱵᱚ ᱱᱚᱣᱟ ᱠᱚ ᱠᱷᱚᱱᱟᱜ ᱟᱵᱚᱨᱮᱱ ᱜᱤᱫᱽᱨᱟᱹ ᱠᱚ ᱡᱩᱫᱤ ᱵᱚᱱ ᱵᱷᱮᱜᱟᱨ ᱠᱚᱣᱟ, ᱛᱟᱦᱞᱮ ᱟᱵᱚ ᱵᱤᱯᱚᱫ ᱨᱮᱵᱚᱱ ᱜᱤᱰᱤ ᱦᱚᱴᱚ ᱠᱟᱠᱚᱣᱟ᱾ ᱛᱟᱦᱞᱮ ᱪᱮᱫ ᱞᱮᱠᱟ ᱪᱟᱞᱟᱣ ᱦᱩᱭᱩᱜ ᱛᱟᱵᱚᱱᱟ? ᱵᱩᱫᱽᱫᱷᱤ ᱠᱟᱛᱮ ᱪᱟᱞᱟᱣ ᱦᱩᱭᱩᱜ ᱛᱟᱵᱚᱱᱟ᱾ ᱟᱵᱚᱣᱟᱜ ᱫᱷᱚᱨᱚᱢ ᱦᱚᱸᱵᱚᱱ ᱵᱟᱧᱪᱟᱣᱟ, ᱟᱵᱚᱣᱟᱜ ᱥᱚᱝᱥᱠᱨᱤᱛᱤ ᱦᱚᱸᱵᱚᱱ ᱵᱟᱧᱪᱟᱣᱟ, ᱟᱵᱚᱨᱮᱱ ᱜᱤᱫᱽᱨᱟᱹ ᱯᱤᱫᱽᱨᱟᱹ ᱦᱚᱸᱠᱚ ᱵᱟᱧᱪᱟᱜᱼᱟ᱾ ᱚᱱᱟ ᱵᱚᱱ ᱥᱮᱬᱟ ᱟᱠᱚᱣᱟ, ᱮᱰᱡᱟᱥᱴᱢᱮᱱᱴ ᱯᱟᱣᱟᱨ᱾ ᱟᱠᱚ ᱥᱟᱶᱛᱮ ᱡᱚᱯᱲᱟᱣ ᱵᱚᱱ ᱛᱟᱦᱮᱱᱟ, ᱢᱮᱱᱠᱷᱟᱱ ᱟᱠᱚᱣᱟᱜ ᱫᱷᱚᱨᱚᱢ ᱵᱟᱵᱚᱱ ᱦᱟᱛᱟᱣᱟ᱾ ᱟᱠᱚ ᱦᱚᱸ ᱟᱵᱚ ᱴᱷᱮᱱ ᱠᱚ ᱦᱤᱡᱩᱜ ᱠᱟᱱ ᱜᱮᱭᱟ, ᱵᱤᱦᱟᱹ ᱵᱟᱯᱞᱟ ᱮᱢᱟᱱ ᱛᱮᱭᱟᱜ ᱨᱮ ᱟᱵᱚ ᱵᱚᱱ ᱤᱱᱵᱷᱟᱭᱤᱴ ᱮᱫ ᱠᱚᱜᱮ, ᱦᱤᱡᱩᱜ ᱠᱟᱱᱟ ᱠᱚ᱾ ᱟᱠᱚ ᱦᱚᱸ ᱟᱵᱚᱣᱟᱜ ᱵᱟᱝ ᱠᱚ ᱦᱟᱛᱟᱣ ᱮᱫᱟ᱾ ᱯᱚᱨᱤᱥᱠᱟᱨ ᱠᱟᱛᱷᱟ ᱠᱟᱱᱟ᱾ ᱛᱟᱦᱞᱮ ᱟᱵᱚ ᱪᱮᱫᱟᱜ ᱟᱵᱚᱨᱮᱱ ᱜᱤᱫᱽᱨᱟᱹ ᱠᱚ ᱱᱚᱣᱟ ᱵᱚᱱ ᱥᱮᱬᱟ ᱠᱚᱣᱟ? ᱟᱵᱚ ᱵᱚᱱ ᱥᱮᱬᱟ ᱠᱚᱣᱟ ᱮᱰᱡᱟᱥᱴᱢᱮᱱᱴ᱾ ᱠᱟᱨᱚᱱ ᱵᱷᱟᱨᱚᱛ ᱫᱤᱥᱚᱢ ᱨᱮ ᱡᱩᱫᱤ ᱵᱚᱱ ᱵᱚᱥᱚᱵᱟᱥᱟ, ᱱᱚᱰᱮ ᱢᱤᱫᱴᱟᱝ ᱥᱚᱝᱵᱤᱫᱷᱟᱱ ᱢᱮᱱᱟᱜ ᱛᱟᱵᱚᱱᱟ, ᱥᱚᱝᱵᱤᱫᱷᱟᱱ ᱟᱭᱤᱱ ᱛᱮ ᱪᱟᱞᱟᱣ ᱦᱩᱭᱩᱜ ᱛᱟᱵᱚᱱᱟ᱾ ᱟᱯᱟᱱ ᱟᱹᱯᱤᱱ ᱡᱟᱹᱛᱤ ᱨᱮᱱᱟᱜ ᱟᱭᱤᱱ ᱛᱮᱭᱟᱨ ᱞᱮᱠᱷᱟᱱ ᱵᱟᱝ ᱦᱩᱭᱩᱜᱼᱟ᱾ ᱚᱱᱟ ᱛᱮᱜᱮ ᱠᱚ ᱞᱟᱹᱭ ᱠᱟᱫᱟ, ᱵᱟᱝᱞᱟ ᱛᱮᱠᱚ ᱞᱟᱹᱭ ᱜᱮᱭᱟ, ধর্ম নিজের নিজের, উৎসব সকলের। ᱡᱩᱫᱤ ᱟᱵᱚ ᱱᱚᱣᱟ ᱜᱟᱭᱤᱰᱞᱟᱭᱤᱱ ᱵᱟᱵᱚᱱ ᱯᱷᱚᱞᱳᱭᱟ, ᱟᱵᱚ ᱜᱮ ᱵᱤᱯᱚᱫ ᱨᱮᱵᱚᱱ ᱧᱩᱨᱩᱜᱼᱟ᱾ ᱛᱮᱦᱮᱧ ᱡᱩᱫᱤ ᱟᱢᱮᱢ ᱞᱟᱹᱭ ᱠᱷᱟᱱ ᱡᱮ ᱟᱵᱚ ᱦᱤᱱᱫᱩ ᱥᱟᱶᱛᱮ, ᱦᱤᱱᱫᱩᱣᱟᱜ ᱯᱩᱡᱟᱹ ᱚᱨᱪᱚᱱᱟ ᱨᱮ ᱟᱵᱚ ᱡᱚᱯᱲᱟᱣ ᱵᱟᱵᱚᱱ ᱛᱟᱦᱮᱱᱟ, ᱛᱟᱦᱞᱮ ᱞᱚᱠᱠᱷᱤ ᱵᱷᱟᱱᱰᱟᱨ ᱵᱚᱱ ᱧᱟᱢ ᱮᱫᱟ, ᱡᱚᱛᱚ ᱵᱟᱨᱚᱱ ᱠᱚᱢ, ᱞᱚᱠᱠᱷᱤ ᱵᱷᱟᱱᱰᱟᱨ ᱟᱞᱚᱯᱮ ᱦᱟᱛᱟᱣᱟ, ᱞᱚᱠᱠᱷᱤ ᱧᱩᱛᱩᱢ ᱛᱮ ᱦᱤᱡᱩᱜ ᱠᱟᱱᱟ ᱡᱚᱠᱷᱚᱱ, ᱚᱠᱚᱭᱮᱢ ᱟᱴᱠᱟᱣ ᱫᱟᱲᱮᱭᱟᱠᱚᱣᱟ? ᱵᱟᱢ ᱟᱴᱠᱟᱣ ᱫᱟᱲᱮᱭᱟᱠᱚᱣᱟ᱾ ᱚᱨᱛᱷᱟᱛ ᱜᱟᱭᱤᱰᱞᱟᱭᱤᱱ ᱫᱚ ᱮᱴᱟᱜ ᱵᱷᱟᱵᱛᱮ ᱠᱟᱭᱫᱟ ᱠᱚᱣᱥᱚᱞ ᱠᱟᱛᱮ ᱛᱮᱭᱟᱨ ᱦᱩᱭᱩᱜ ᱛᱟᱵᱚᱱᱟ, ᱱᱚᱝᱠᱟ ᱫᱚ ᱵᱟᱝᱟ᱾ ᱟᱵᱚᱨᱮᱱ ᱜᱤᱫᱽᱨᱟᱹ ᱯᱤᱫᱽᱨᱟᱹ ᱵᱤᱯᱚᱫ ᱨᱮ ᱵᱟᱵᱚᱱ ᱜᱤᱰᱤ ᱠᱚᱣᱟ᱾ ᱡᱮᱨᱚᱠᱚᱢ ᱟᱢ ᱵᱤᱯᱚᱫ ᱨᱮ ᱵᱟᱹᱱᱩᱜ ᱢᱮᱭᱟ, ᱤᱧ ᱦᱚᱸ ᱵᱟᱹᱱᱩᱜ ᱤᱧᱟ᱾ ᱮᱰᱩᱠᱮᱥᱚᱱ ᱞᱮᱵᱮᱞ ᱴᱟᱜ ᱵᱚᱱ ᱵᱷᱟᱜᱤ ᱞᱮᱠᱟ ᱵᱚᱱ ᱛᱮᱭᱟᱨᱟ᱾ ᱟᱢᱮᱢ ᱵᱩᱡᱷᱟᱹᱣ ᱠᱟᱫᱟ, ᱤᱧᱤᱧ ᱵᱩᱡᱷᱟᱹᱣ ᱠᱟᱫᱟ, ᱟᱵᱚ ᱥᱟᱹᱨᱤ ᱫᱷᱚᱨᱚᱢ ᱵᱚᱱ ᱵᱟᱧᱪᱟᱣ ᱫᱚᱦᱚ ᱠᱟᱫᱟ ᱛᱚ᱾ ᱛᱟᱦᱞᱮ ᱢᱮᱱᱞᱤ ᱦᱩᱭᱩᱜ ᱠᱟᱱᱟ ᱮᱰᱩᱠᱮᱥᱚᱱ, ᱱᱟᱯᱟᱭ ᱮᱰᱩᱠᱮᱥᱚᱱ, ᱱᱟᱯᱟᱭ ᱮᱰᱡᱟᱥᱴᱢᱮᱱᱴ, ᱱᱚᱣᱟ ᱫᱚᱦᱚ ᱦᱩᱭᱩᱜ ᱛᱟᱵᱚᱱᱟ᱾ ᱟᱵᱚᱣᱟᱜ ᱫᱤᱥᱚᱢ ᱨᱮ ᱛᱤᱱᱟᱹᱜ ᱡᱟᱹᱛᱤ ᱢᱮᱱᱟᱜ ᱠᱚᱣᱟ, ᱥᱟᱱᱟᱢ ᱠᱚ ᱥᱟᱶ ᱛᱮᱜᱮ ᱟᱵᱚ ᱟᱱᱰᱟᱨᱥᱴᱮᱱᱰᱤᱝ ᱠᱟᱛᱮ ᱪᱟᱞᱟᱣ ᱦᱩᱭᱩᱜ ᱛᱟᱵᱚᱱᱟ᱾ ᱟᱵᱚ ᱩᱱᱠᱩᱣᱟᱜ ᱯᱩᱡᱟᱹ ᱯᱟᱨᱵᱚᱱ ᱠᱚᱨᱮ ᱡᱚᱯᱲᱟᱣ ᱵᱚᱱ ᱛᱟᱦᱮᱱ ᱠᱟᱱᱟ, ᱢᱮᱱᱠᱷᱟᱱ ᱟᱵᱚ ᱛᱚ ᱵᱟᱵᱚᱱ ᱯᱩᱡᱟᱹᱭᱮᱫᱟ, ᱚᱱᱞᱤ ᱡᱚᱯᱲᱟᱣ ᱵᱚᱱ ᱛᱟᱦᱮᱱ ᱠᱟᱱᱟ᱾ ᱱᱚᱣᱟ ᱫᱚ ᱛᱟᱦᱮᱸ ᱛᱮᱜᱮ ᱦᱩᱭᱩᱜᱼᱟ᱾ ᱤᱧ ᱵᱟᱹᱧ ᱯᱩᱡᱟᱹ ᱠᱟᱫᱟ, ᱵᱤᱥᱥᱚᱠᱚᱨᱢᱟ ᱯᱩᱡᱟᱹ ᱵᱟᱹᱧ ᱠᱚᱨᱟᱣ ᱜᱮᱭᱟ᱾ ᱚᱱᱟ ᱦᱤᱞᱳᱜ ᱜᱮ ᱟᱹᱨᱩᱵ ᱦᱩᱭᱩᱜᱼᱟ, ᱛᱟᱨ ᱠᱳᱱᱳ ᱢᱟᱱᱮ ᱵᱟᱹᱱᱩᱜ᱾ ᱠᱟᱨᱚᱱ ᱤᱧᱤᱧ ᱵᱟᱲᱟᱭᱟ, ᱤᱧᱟᱹᱜ ᱵᱟᱝ ᱠᱟᱱᱟ᱾ ᱢᱮᱱᱠᱷᱟᱱ ᱱᱚᱜᱼᱚ ᱱᱚᱣᱟ ᱫᱤᱥ ᱦᱩᱫᱤᱥ ᱡᱷᱚᱛᱚ ᱦᱚᱲᱟᱜ ᱵᱚᱦᱚᱜ ᱨᱮ ᱦᱤᱡᱩᱜᱼᱟ ᱩᱱ ᱦᱤᱞᱳᱜ, ᱡᱮ ᱦᱤᱞᱳᱜ ᱟᱢ ᱤᱧ ᱞᱮᱠᱟ ᱮᱰᱩᱠᱮᱥᱚᱱ ᱨᱮ ᱠᱟᱹᱴᱤᱡ ᱵᱚᱱ ᱞᱟᱦᱟ ᱫᱟᱲᱮᱭᱟᱜᱼᱟ, ᱛᱚᱵᱮ ᱮᱱᱟ ᱵᱚᱱ ᱵᱩᱡᱷᱟᱹᱣᱟ᱾ ᱛᱮᱦᱮᱧ ᱫᱩᱨᱜᱟ ᱯᱩᱡᱟᱹ ᱨᱮ ᱪᱟᱸᱫᱟ ᱠᱚ ᱠᱚᱭᱤᱧ ᱠᱟᱱᱟ, ᱵᱟᱝ ᱵᱟᱹᱧ ᱞᱟᱹᱭ ᱫᱟᱲᱮᱭᱟᱜᱼᱟ᱾ ᱤᱧᱟᱹᱜ ᱵᱟᱝ ᱠᱟᱱᱟ, ᱮᱱᱛᱮ ᱨᱮᱦᱚᱸ ᱵᱟᱝ ᱵᱟᱹᱧ ᱞᱟᱹᱭ ᱫᱟᱲᱮᱭᱟᱜᱼᱟ᱾ ᱪᱮᱫᱟᱜ? ᱩᱱᱠᱩ ᱦᱚᱲ ᱥᱟᱞᱟᱜ ᱟᱱᱰᱟᱨᱥᱴᱮᱱᱰᱤᱝ ᱠᱟᱛᱮ ᱪᱟᱞᱟᱣ ᱦᱩᱭᱩᱜ ᱛᱤᱧᱟ᱾ ᱠᱟᱨᱚᱱ ᱥᱚᱢᱟᱡᱽ ᱨᱮ ᱢᱤᱫᱴᱟᱝ ᱥᱚᱢᱟᱱᱚᱛᱟ, ᱢᱤᱫᱴᱟᱝ ᱵᱷᱟᱨᱥᱟᱢᱢᱚ ᱡᱩᱫᱤ ᱵᱩᱡᱟᱹᱭ ᱫᱚᱦᱚ ᱫᱚᱨᱠᱟᱨ ᱠᱟᱱ ᱠᱷᱟᱱ, ᱛᱟᱦᱞᱮ ᱩᱱᱠᱩ ᱥᱟᱶᱛᱮ ᱤᱧᱟᱹᱜ ᱞᱮᱱᱫᱮᱱ ᱫᱚᱨᱠᱟᱨ ᱠᱟᱱᱟ᱾ ᱦᱮᱸ, 500 ᱴᱟᱠᱟ ᱠᱚ ᱠᱚᱭ ᱠᱟᱫᱤᱧᱟ, ᱚᱱᱟ ᱡᱟᱭᱜᱟ 100 ᱴᱟᱠᱟᱧ ᱮᱢᱟ ᱠᱚᱣᱟ᱾ ᱛᱚ ᱵᱟᱹᱵᱩ, ᱢᱚᱱᱮ ᱟᱞᱚᱢ ᱵᱟᱹᱲᱤᱡᱟ, ᱤᱧᱟᱹᱜ ᱠᱟᱛᱷᱟ ᱠᱚ ᱠᱟᱹᱴᱤᱡ ᱩᱭᱦᱟᱹᱨ ᱠᱟᱛᱮ ᱮᱢ ᱧᱮᱞᱟ᱾ ᱟᱨ ᱥᱟᱱᱟᱢ ᱟᱵᱚ ᱥᱟᱱᱛᱟᱲ ᱥᱚᱢᱟᱡᱽ ᱨᱮᱧ ᱢᱮᱛᱟ ᱵᱚᱱᱟ, ᱟᱵᱚᱣᱟᱜ ᱵᱚᱨᱛᱚᱢᱟᱱ ᱥᱚᱢᱚᱭ ᱨᱮ ᱡᱟᱦᱟᱸ ᱢᱟᱨᱟᱝ ᱚᱠᱚᱡ ᱵᱤᱯᱚᱫ ᱠᱟᱱᱟ, ᱚᱞ ᱫᱚᱦᱚ ᱠᱟᱜ ᱯᱮ, ᱢᱮᱛᱟ ᱯᱮ ᱠᱟᱹᱱᱟᱹᱧ, ᱡᱷᱚᱛᱚ ᱠᱷᱚᱱ ᱢᱟᱨᱟᱝ ᱵᱤᱯᱚᱫ ᱠᱟᱱᱟ ᱡᱟᱦᱟᱸᱴᱟᱜ, ᱚᱱᱟ ᱫᱚ ᱦᱩᱭᱩᱜ ᱠᱟᱱᱟ ᱟᱵᱚ ᱥᱟᱹᱨᱤ ᱫᱷᱚᱨᱚᱢ ᱠᱷᱚᱱᱟᱜ ᱠᱷᱨᱤᱥᱪᱟᱱ ᱫᱷᱚᱨᱚᱢ ᱨᱮᱵᱚᱱ ᱪᱟᱞᱟᱜ ᱠᱟᱱᱟ, ᱢᱮᱠᱥᱤᱢᱟᱢ ᱥᱟᱱᱛᱟᱲ ᱪᱟᱞᱟᱣ ᱪᱟᱵᱟᱜ ᱠᱟᱱᱟ ᱵᱚᱱ᱾ ᱛᱮᱦᱮᱧ ᱟᱢ ᱡᱟᱦᱟᱸ ᱠᱟᱛᱷᱟᱢ ᱞᱟᱹᱭ ᱮᱫᱟ, ᱦᱤᱱᱫᱩᱠᱚᱨᱚᱱ, ᱟᱢᱨᱮᱱ ᱥᱟᱱᱛᱟᱲ ᱵᱚᱭᱦᱟ ᱜᱮ ᱵᱟᱠᱚ ᱛᱟᱦᱮᱱᱟ ᱥᱟᱹᱨᱤ ᱫᱷᱚᱨᱚᱢ ᱨᱮ᱾ ᱦᱤᱱᱫᱩᱠᱚᱨᱚᱱ ᱛᱚ ᱟᱹᱰᱤ ᱥᱟᱺᱜᱤᱧ ᱨᱮᱱᱟᱜ ᱠᱟᱛᱷᱟ ᱠᱟᱱᱟ, ᱠᱷᱨᱤᱥᱪᱟᱱᱠᱚᱨᱚᱱ ᱦᱩᱭ ᱩᱛᱟᱹᱨᱚᱜᱼᱟ᱾ ᱟᱵᱚ ᱱᱤᱱᱟᱹᱜ ᱫᱤᱱ ᱢᱮᱱᱟᱜ ᱵᱚᱱᱟ ᱵᱷᱟᱨᱚᱛ ᱫᱤᱥᱚᱢ ᱨᱮ, ᱚᱠᱚᱭ ᱦᱚᱸ ᱠᱤᱱᱛᱩ ᱦᱤᱱᱫᱩ ᱵᱟᱵᱚᱱ ᱪᱟᱞᱟᱣ ᱠᱟᱱᱟ᱾ ᱦᱤᱱᱫᱩ ᱥᱟᱞᱟᱜ ᱡᱚᱯᱲᱟᱣ ᱢᱮᱱᱟᱜ ᱵᱚᱱᱟ, ᱢᱮᱱᱠᱷᱟᱱ ᱦᱤᱱᱫᱩ ᱫᱷᱚᱨᱚᱢ ᱵᱟᱵᱚᱱ ᱦᱟᱛᱟᱣ ᱠᱟᱫᱟ᱾ ᱢᱮᱱᱠᱷᱟᱱ ᱵᱟᱨᱥᱤᱧ ᱛᱮᱦᱮᱧ ᱟᱵᱚ ᱠᱷᱨᱤᱥᱪᱟᱱ ᱥᱟᱞᱟᱜ ᱵᱚᱱ ᱡᱚᱯᱲᱟᱣ ᱠᱟᱱᱟ, ᱠᱷᱨᱤᱥᱪᱟᱱ ᱫᱷᱚᱨᱚᱢ ᱨᱮᱵᱚᱱ ᱪᱟᱞᱟᱣ ᱠᱟᱱᱟ ᱢᱮᱠᱥᱤᱢᱟᱢ ᱥᱟᱱᱛᱟᱲ᱾ ᱱᱚᱣᱟ ᱦᱩᱭᱩᱜ ᱠᱟᱱᱟ ᱡᱷᱚᱛᱚ ᱠᱷᱚᱱ ᱢᱟᱨᱟᱝ ᱯᱨᱚᱵᱞᱮᱢ ᱟᱵᱚᱣᱟᱜ ᱵᱷᱟᱨᱚᱛ ᱫᱤᱥᱚᱢ ᱨᱮ ᱥᱟᱱᱛᱟᱲ ᱠᱚᱣᱟᱜ᱾ ᱱᱚᱣᱟ ᱟᱴᱠᱟᱣ ᱨᱮᱱᱟᱜ ᱚᱠᱚᱭ ᱦᱚᱸ ᱯᱚᱨᱡᱚᱱᱛᱚ ᱮᱠᱷᱚᱱᱳ ᱠᱳᱱᱳ ᱥᱚᱝᱜᱚᱴᱷᱚᱱ ᱥᱴᱮᱯ ᱵᱟᱠᱚ ᱦᱟᱛᱟᱣ ᱠᱟᱫᱟ᱾ ᱱᱚᱣᱟ ᱟᱴᱠᱟᱣ ᱛᱟᱵᱚᱱ᱾ ᱛᱚᱵᱮ ᱠᱷᱟᱱ ᱫᱤᱥᱚᱢ ᱨᱮᱱ ᱥᱟᱱᱟᱢ ᱧᱮᱧᱮᱞ ᱵᱚᱭᱦᱟ ᱠᱚᱜᱮ, ᱱᱚᱜᱼᱚᱭ ᱚᱠᱟ ᱫᱤᱞᱤᱯ ᱥᱚᱨᱮᱱᱟᱜ ᱠᱟᱛᱷᱟ ᱛᱟᱦᱮᱸ ᱠᱟᱱ, ᱱᱩᱭ ᱫᱟᱫᱟᱣᱟᱜ ᱠᱟᱛᱷᱟ ᱛᱟᱦᱮᱸ ᱠᱟᱱ, ᱱᱚᱣᱟ ᱯᱮ ᱟᱸᱡᱚᱢ ᱠᱮᱫᱟ᱾ ᱱᱚᱣᱟ ᱟᱸᱡᱚᱢ ᱠᱟᱛᱮ ᱟᱯᱮᱭᱟᱜ ᱢᱚᱱᱮᱨᱮ ᱦᱩᱫᱤᱥ ᱠᱟᱛᱮ, ᱵᱤᱪᱟᱹᱨ ᱠᱟᱛᱮ, ᱠᱚᱢᱮᱱᱴ ᱵᱚᱠᱥ ᱨᱮ ᱟᱯᱮᱭᱟᱜ ᱩᱭᱦᱟᱹᱨ ᱥᱮ ᱟᱯᱮᱭᱟᱜ ᱢᱚᱛᱟᱢᱚᱛ ᱮᱢ ᱛᱟᱵᱚᱱ ᱯᱮ᱾ ᱛᱚᱵᱮ ᱠᱷᱟᱱ ᱤᱧ ᱱᱟᱥᱮᱭᱟᱜ ᱱᱤᱭᱟᱹᱧ ᱢᱮᱱ ᱛᱟᱵᱚᱱᱟ, ᱚᱠᱟ ᱫᱚ ᱱᱩᱭ ᱫᱤᱞᱤᱯ ᱥᱚᱨᱮᱱ ᱫᱟᱫᱟᱣᱟᱜ ᱠᱟᱛᱷᱟ ᱟᱸᱡᱚᱢ ᱠᱟᱛᱮ ᱱᱤᱱᱟᱹᱜ ᱤᱧ ᱵᱩᱡᱷᱟᱹᱣ ᱠᱮᱫᱟ ᱡᱮ ᱚᱠᱟ ᱫᱚ ᱟᱵᱚ ᱟᱨ ᱤᱧ ᱡᱚᱧ ᱧᱮᱞᱮᱫ ᱠᱟᱱ, ᱚᱱᱟ ᱦᱤᱥᱟᱹᱵ ᱛᱮ ᱤᱧ ᱞᱟᱹᱭ ᱛᱟᱵᱚᱱᱟ ᱡᱮ ᱟᱹᱰᱤ ᱫᱤᱱ ᱠᱷᱚᱱ ᱜᱮ ᱪᱮᱫᱟᱜ ᱪᱚ, ᱪᱮᱫᱟᱜ ᱪᱚ ᱵᱟᱝ, ᱢᱮᱱᱠᱷᱟᱱ ᱚᱠᱟ ᱟᱵᱚ ᱦᱤᱱᱫᱩ ᱠᱚᱨᱚᱱ ᱵᱚᱱ ᱢᱮᱱᱮᱫ ᱠᱟᱱ, ᱱᱚᱣᱟ ᱨᱮ ᱟᱵᱚᱣᱟᱜ ᱟᱹᱨᱤᱪᱟᱹᱞᱤ ᱨᱮ, ᱟᱵᱚᱣᱟᱜ ᱨᱤᱛᱤ ᱨᱮᱣᱟᱡᱽ ᱨᱮ ᱟᱹᱰᱤ ᱩᱛᱟᱹᱨ ᱡᱚᱯᱲᱟᱣ ᱢᱮᱱᱟᱜ ᱛᱟᱵᱚᱱᱟ᱾ ᱟᱨ ᱚᱱᱟ ᱦᱤᱥᱟᱹᱵ ᱛᱮ ᱟᱹᱰᱤ ᱰᱷᱮᱨ ᱱᱚᱣᱟ ᱢᱮᱥᱟᱞ ᱪᱟᱞᱟᱜ ᱠᱟᱱᱟ ᱥᱮᱵᱚᱱ ᱪᱟᱞᱟᱣ ᱵᱮᱱᱟᱣᱮᱫ ᱠᱟᱱᱟ᱾ ᱟᱫᱚ ᱱᱚᱣᱟ ᱛᱤᱱᱟᱹᱜ ᱡᱚᱛᱷᱟᱛᱟ ᱥᱮ ᱵᱟᱝ ᱡᱚᱛᱷᱟᱛᱟ, ᱱᱚᱣᱟ ᱫᱚ ᱤᱧ ᱵᱟᱹᱧ ᱞᱟᱹᱭ ᱫᱟᱲᱮᱭᱟᱜᱼᱟ᱾ ᱢᱮᱱᱠᱷᱟᱱ ᱮᱱᱦᱚᱸ ᱟᱵᱚᱣᱟᱜ ᱟᱹᱨᱤᱪᱟᱹᱞᱤ ᱨᱮ, ᱟᱵᱚᱣᱟᱜ ᱨᱤᱛᱤ ᱨᱮᱣᱟᱡᱽ ᱨᱮ ᱚᱠᱟ ᱦᱤᱱᱫᱩ ᱠᱚᱨᱚᱱ ᱵᱚᱱ ᱢᱮᱱᱮᱫ ᱠᱟᱱ, ᱱᱚᱣᱟ ᱟᱹᱰᱤ ᱰᱷᱮᱨ ᱡᱚᱯᱲᱟᱣ ᱢᱮᱱᱟᱜ ᱛᱟᱵᱚᱱᱟ᱾ ᱟᱨ ᱱᱚᱣᱟ ᱦᱤᱥᱟᱹᱵ ᱛᱮ ᱟᱵᱚ ᱵᱚᱱ ᱪᱟᱞᱟᱣ ᱵᱮᱱᱟᱜ ᱠᱟᱱᱟ᱾ ᱢᱮᱱᱠᱷᱟᱱ ᱱᱩᱭᱟᱜ ᱠᱟᱛᱷᱟ ᱞᱮᱠᱟᱛᱮ ᱱᱩᱭ ᱚᱠᱟᱭ ᱞᱟᱹᱭ ᱠᱮᱫ, ᱱᱚᱣᱟ ᱟᱫᱷᱟᱨ ᱛᱮ ᱟᱨᱦᱚᱸ ᱢᱤᱫᱴᱮᱱ ᱤᱧᱟᱹᱜ ᱢᱚᱱᱮ ᱨᱮ ᱠᱩᱠᱞᱤ ᱡᱟᱱᱟᱢᱚᱜ ᱠᱟᱱᱟ᱾ ᱟᱫᱚ ᱱᱚᱣᱟ ᱠᱩᱠᱞᱤ ᱤᱧ ᱟᱯᱮ ᱠᱚ ᱛᱟᱞᱟᱨᱮᱧ ᱫᱚᱦᱚᱭᱮᱫ ᱠᱟᱱᱟ, ᱟᱨ ᱱᱚᱣᱟ ᱨᱮᱭᱟᱜ ᱛᱮᱞᱟ ᱟᱯᱮ ᱠᱚᱢᱮᱱᱴ ᱵᱚᱠᱥ ᱨᱮᱯᱮ ᱮᱢ ᱛᱟᱵᱚᱱᱟ᱾ ᱡᱮ ᱚᱠᱟ ᱱᱩᱭ ᱫᱟᱫᱟᱭ ᱞᱟᱹᱭ ᱠᱮᱫ ᱡᱮ ᱟᱵᱚ ᱱᱩᱠᱩᱣᱟᱜ ᱴᱷᱮᱱ ᱜᱮ ᱪᱟᱞᱟᱜ ᱦᱩᱭᱩᱜ ᱛᱟᱵᱚᱱᱟ᱾ ᱟᱫᱚ ᱚᱱᱟ ᱞᱮᱠᱟᱛᱮ ᱛᱮᱦᱮᱧ ᱟᱵᱚ ᱡᱩᱫᱤ ᱚᱸᱰᱮ ᱵᱟᱵᱚᱱ ᱪᱟᱞᱟᱜ ᱠᱟᱱ ᱠᱷᱟᱱ, ᱟᱵᱚ ᱡᱩᱫᱤ ᱡᱚᱛᱚ ᱦᱚᱲ ᱵᱚᱱ ᱢᱟᱱᱟ ᱵᱟᱨᱚᱱ ᱠᱚᱣᱟ ᱟᱨ ᱵᱟᱵᱚᱱ ᱥᱮᱱ ᱦᱚᱪᱚ ᱠᱚᱣᱟ, ᱮᱸᱰᱮᱠᱷᱟᱱ ᱛᱚᱵᱮ ᱠᱷᱟᱱ ᱤᱧ ᱥᱮᱫ ᱠᱷᱚᱱ ᱢᱤᱫᱴᱮᱱ ᱠᱩᱠᱞᱤ ᱡᱟᱱᱟᱢᱚᱜ ᱠᱟᱱᱟ᱾ ᱴᱷᱤᱠ ᱜᱮᱭᱟ, ᱡᱩᱫᱤ ᱟᱵᱚ ᱵᱟᱵᱚᱱ ᱪᱟᱞᱟᱜᱼᱟ, ᱩᱱᱠᱩᱣᱟᱜ ᱨᱮ ᱱᱚᱣᱟ ᱠᱚ ᱡᱤᱱᱤᱥ ᱩᱱᱠᱩᱣᱟᱜ ᱠᱟᱱᱟ, ᱩᱱᱠᱩᱣᱟᱜ ᱯᱩᱡᱟᱹ ᱯᱟᱴ ᱠᱟᱱᱟ, ᱟᱨ ᱚᱸᱰᱮ ᱵᱟᱵᱚᱱ ᱪᱟᱞᱟᱜᱼᱟ, ᱵᱟᱵᱚᱱ ᱢᱮᱥᱟᱞᱚᱜᱼᱟ, ᱮᱸᱰᱮᱠᱷᱟᱱ ᱛᱮᱦᱮᱧ ᱟᱵᱚ ᱱᱚᱣᱟ ᱡᱷᱟᱲᱠᱷᱚᱸᱰ ᱨᱟᱡᱽ ᱨᱮᱱ, ᱚᱠᱟ ᱫᱚ ᱜᱳᱰᱰᱟ ᱡᱮᱞᱟ ᱨᱮᱱ, ᱚᱠᱟ ᱫᱚ ᱢᱤᱫᱴᱮᱱ ᱟᱵᱚᱨᱮᱱ ᱵᱚᱭᱦᱟ ᱥᱤᱵᱮᱱᱫᱨᱚ ᱢᱩᱨᱢᱩ, ᱱᱩᱭ ᱟᱵᱚ ᱥᱟᱱᱛᱷᱟᱞᱤ ᱯᱷᱤᱞᱢ ᱪᱷᱚᱲ ᱠᱟᱛᱮ ᱚᱠᱟ ᱱᱤᱛᱚᱜ ᱩᱱᱤᱭᱟᱜ ᱟᱹᱰᱤ ᱟᱸᱴ ᱵᱷᱤᱰᱤᱭᱳ ᱵᱷᱟᱭᱨᱟᱞᱚᱜ ᱠᱟᱱᱟ, ᱦᱤᱱᱫᱤ ᱯᱷᱤᱞᱢ ᱛᱮᱭ ᱪᱟᱞᱟᱜ ᱠᱟᱱᱟ᱾ ᱟᱫᱚ ᱡᱩᱫᱤ ᱟᱵᱚ ᱩᱱᱠᱩᱣᱟᱜ ᱨᱮ ᱵᱟᱵᱚᱱ ᱪᱟᱞᱟᱜ ᱠᱷᱟᱡ, ᱱᱩᱭ ᱪᱮᱫ ᱡᱚᱵᱟᱵ, ᱪᱮᱫ ᱠᱟᱛᱷᱟ ᱵᱚᱱ ᱢᱮᱛᱟᱣᱟᱭᱟ? ᱱᱩᱭ ᱦᱚᱸᱵᱚᱱ ᱢᱟᱱᱟᱭᱮᱭᱟ ᱥᱮ ᱪᱮᱫ ᱞᱮᱠᱟ? ᱱᱚᱣᱟ ᱟᱯᱮ ᱠᱚᱢᱮᱱᱴ ᱵᱚᱠᱥ ᱨᱮ ᱡᱟᱹᱨᱩᱲ ᱯᱮ ᱮᱢ ᱛᱟᱵᱚᱱᱟ᱾ ᱢᱟ ᱛᱮᱦᱮᱧ ᱫᱚ ᱱᱤᱱᱟᱹᱜ ᱦᱟᱹᱨᱤᱡ ᱜᱮ ᱱᱚᱣᱟ ᱵᱷᱤᱰᱤᱭᱳ ᱛᱟᱦᱮᱸ ᱠᱟᱱᱟ᱾ ᱟᱫᱚ ᱱᱚᱣᱟ ᱵᱷᱤᱰᱤᱭᱳ ᱟᱯᱮ ᱯᱮ ᱠᱩᱥᱤᱭᱟᱜ ᱠᱷᱟᱡ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱥᱟᱶᱛᱮ ᱪᱮᱱᱮᱞ ᱨᱮ ᱚᱠᱚᱭ ᱱᱟᱣᱟ ᱢᱮᱱᱟᱜ ᱯᱮᱭᱟ ᱮᱸᱰᱮᱠᱷᱟᱱ ᱪᱮᱱᱮᱞ ᱥᱟᱵᱥᱠᱨᱟᱭᱤᱵ ᱠᱟᱛᱟᱵᱚᱱ ᱯᱮ᱾ ᱢᱟ ᱟᱨᱦᱚᱸ ᱱᱚᱝᱠᱟ ᱜᱮ ᱱᱚᱝᱠᱟᱱᱟᱜ ᱵᱷᱤᱰᱤᱭᱳ ᱞᱟᱹᱭ ᱛᱮᱜᱮ ᱟᱨᱦᱚᱸ ᱵᱚᱱ ᱧᱟᱯᱟᱢᱟ, ᱟᱹᱰᱤ ᱩᱥᱟᱹᱨᱟ ᱜᱮ ᱱᱟᱦᱟᱜ ᱵᱚᱱ ᱧᱟᱯᱟᱢᱟ᱾ ᱢᱟ ᱛᱮᱦᱮᱧ ᱫᱚ ᱤᱱᱟᱹᱜ ᱜᱮ, ᱥᱟᱱᱟᱢ ᱠᱚ ᱤᱧ ᱯᱟᱦᱴᱟ ᱥᱮᱫ ᱠᱷᱚᱱ ᱢᱩᱪᱟᱹᱫ ᱨᱮ ᱡᱚᱛᱚ ᱠᱚ ᱡᱚᱦᱟᱨ᱾